ᱦᱮᱞᱳ ᱜᱟᱭᱤᱥ, ᱥᱟᱱᱟᱢ ᱠᱚ ᱡᱚᱦᱟᱨ ᱜᱮ ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱵᱤᱱᱫᱟᱞ ᱢᱚᱞ᱾ ᱵᱤᱱᱫᱟᱞ ᱢᱚᱞ ᱢᱮᱱᱟᱜᱼᱟ ᱢᱟᱨᱤᱱ ᱰᱨᱟᱭᱤᱵᱷ ᱨᱳᱰ ᱵᱟᱜᱟᱞ ᱨᱮ᱾ ᱟᱨ ᱱᱚᱰᱮ ᱥᱮᱛᱟᱜ ᱥᱮᱛᱟᱜ ᱞᱮ ᱦᱮᱡ ᱟᱠᱟᱱᱟ ᱠᱟᱹᱴᱤᱡ, ᱟᱨ ᱱᱚᱣᱟ ᱩᱰᱩᱯᱤ ᱨᱮ ᱠᱟᱹᱴᱤᱡ ᱱᱟᱥᱛᱟ ᱵᱟᱲᱟᱭᱮᱱᱟᱞᱮ᱾ ᱟᱨ ᱱᱚᱣᱟ ᱫᱚ ᱠᱟᱱᱟ ᱢᱟᱨᱤᱱ ᱰᱨᱟᱭᱤᱵᱷ ᱨᱳᱰ᱾ ᱱᱚᱛᱮ ᱠᱷᱚᱱ ᱫᱚ ᱦᱮᱡ ᱟᱠᱟᱱᱟ, ᱱᱚᱛᱮ ᱠᱷᱚᱱ ᱚᱱᱛᱮ ᱪᱟᱞᱟᱣ ᱟᱠᱟᱱᱟ ᱴᱟᱴᱟ᱾ ᱚᱱᱛᱮ ᱢᱟᱲᱟᱝ ᱥᱮᱱ ᱨᱮ ᱢᱮᱱᱟᱜᱼᱟ ᱥᱟᱠᱪᱤ, ᱟᱨ ᱱᱚᱛᱮ ᱨᱮ ᱢᱮᱱᱟᱜᱼᱟ ᱵᱤᱱᱫᱟᱞ ᱢᱚᱞ ᱨᱮᱱᱟᱜ᱾ ᱱᱤᱛᱚᱜ ᱠᱟᱹᱴᱤᱡ ᱥᱮᱛᱟᱜ ᱥᱮᱛᱟᱜ ᱩᱱᱟᱹᱜ ᱵᱷᱤᱲ ᱠᱚᱫᱚ ᱵᱟᱹᱱᱩᱜᱼᱟ᱾ ᱡᱩᱰᱤᱭᱳ ᱢᱮᱱᱟᱜᱼᱟ, ᱟᱨ ᱱᱚᱰᱮ ᱢᱮᱱᱟᱜᱼᱟ ᱞᱤᱯᱷᱴ, ᱪᱮᱛᱟᱱ ᱨᱮ ᱦᱳᱴᱮᱞ ᱠᱚ, ᱵᱟᱨ ᱠᱚ ᱢᱮᱱᱟᱜᱼᱟ᱾ ᱚᱱᱟ ᱠᱚᱨᱮ ᱪᱟᱞᱟᱣ ᱵᱟᱲᱟ ᱞᱟᱹᱜᱤᱫ ᱠᱟᱱᱟ ᱞᱤᱯᱷᱴ ᱫᱚ᱾ ᱛᱚ ᱴᱷᱤᱠ ᱜᱮᱭᱟ, ᱟᱹᱰᱤ ᱫᱤᱱ ᱯᱚᱨᱮᱱᱟᱜ ᱵᱷᱤᱰᱤᱭᱳ ᱦᱤᱡᱩᱜ ᱠᱟᱱᱟ, ᱛᱚ ᱵᱷᱤᱰᱤᱭᱳ ᱨᱮ ᱡᱚᱲᱟᱣ ᱛᱟᱦᱮᱱ ᱢᱟᱵᱚᱱ ᱟᱨ ᱧᱮᱞ ᱟᱵᱚᱱ ᱛᱮᱦᱮᱧᱟᱜ ᱡᱟᱨᱱᱤ᱾ ᱪᱚᱞᱚ ᱛᱚᱵᱮ᱾ ᱟᱨ ᱢᱟᱨᱤᱱ ᱰᱨᱟᱭᱤᱵᱷ ᱥᱮᱱ ᱠᱷᱚᱱ ᱫᱚᱞᱮ ᱦᱮᱡ ᱮᱱᱟ, ᱱᱤᱛᱚᱜ ᱫᱚᱞᱮ ᱦᱮᱡ ᱟᱠᱟᱱᱟ ᱜᱳᱞᱪᱷᱟ᱾ ᱜᱳᱞᱪᱷᱟ ᱯᱷᱮᱢᱟᱥ ᱢᱤᱫᱴᱟᱝ ᱥᱟᱹᱲᱤ ᱫᱚᱠᱟᱱ ᱢᱮᱱᱟᱜᱼᱟ, ᱜᱳᱞᱪᱷᱟ ᱥᱟᱹᱲᱤ ᱥᱮᱱᱴᱟᱨ᱾ ᱱᱚᱣᱟ ᱫᱚ ᱢᱮᱱᱟᱜᱼᱟ, ᱟᱪᱪᱷᱟ, ᱵᱟᱭ ᱩᱭᱦᱟᱹᱨᱚᱜ ᱠᱟᱱᱟ ᱧᱩᱛᱩᱢ ᱴᱟᱜ ᱫᱚ᱾ ᱱᱚᱜᱼᱚᱭ ᱥᱟᱹᱲᱤ ᱫᱚᱠᱟᱱ ᱴᱟᱜ ᱱᱚᱝᱠᱟ ᱢᱮᱱᱟᱜᱼᱟ᱾ ᱛᱚ ᱪᱚᱞᱚ ᱛᱚᱵᱮ ᱠᱟᱹᱴᱤᱡ ᱵᱷᱤᱛᱤᱨ ᱥᱮᱱ ᱵᱚ ᱪᱟᱞᱟᱣ ᱠᱟᱛᱮ ᱵᱚ ᱧᱮᱞᱟ ᱪᱮᱫ ᱞᱮᱠᱟᱱ ᱜᱮᱭᱟ ᱥᱟᱹᱲᱤ ᱫᱚᱠᱟᱱ ᱴᱟᱜ᱾ ᱜᱟᱹᱰᱤ ᱠᱷᱚᱱ ᱫᱚ ᱧᱚᱲᱚᱝ ᱮᱱᱟ, ᱱᱤᱛᱚᱜ ᱫᱚᱵᱚ ᱵᱚᱞᱚᱜᱼᱟ᱾ ᱪᱚᱞᱚ ᱛᱚᱵᱮ ᱵᱷᱤᱛᱤᱨ ᱥᱮᱱ ᱧᱮᱞᱟᱵᱚᱱ ᱥᱟᱹᱲᱤ ᱫᱚᱠᱟᱱ ᱴᱟᱜ᱾ ᱱᱚᱣᱟ ᱥᱟᱹᱲᱤ ᱫᱚᱠᱟᱱ ᱫᱚ ᱢᱮᱱᱟᱜᱼᱟ ᱡᱩᱜᱽᱥᱟᱞᱟᱭ ᱨᱮ᱾ ᱱᱚᱜᱼᱚᱭ ᱛᱚᱨᱟ ᱱᱚᱰᱮ ᱱᱚᱜᱚᱨ ᱯᱟᱞᱤᱠᱟ ᱵᱟᱡᱟᱨ ᱡᱩᱜᱽᱥᱟᱞᱟᱭ, ᱧᱩᱛᱩᱢ ᱴᱟᱜ ᱩᱭᱦᱟᱹᱨ ᱵᱟᱭ ᱩᱭᱦᱟᱹᱨ ᱠᱟᱱᱟ᱾ ᱢᱟᱨᱟᱝ ᱜᱮᱭᱟ ᱫᱚᱠᱟᱱ ᱴᱟᱜ, ᱢᱚᱞ ᱞᱮᱠᱟ ᱴᱟᱭᱤᱯ᱾ ᱱᱚᱣᱟ ᱠᱚᱨᱮ ᱞᱩᱜᱽᱲᱤ ᱠᱚ ᱢᱮᱱᱟᱜᱼᱟ᱾ ᱛᱚ ᱪᱚᱞᱚ ᱧᱮᱞᱟᱵᱚᱱ᱾ ᱪᱮᱛᱟᱱ ᱨᱮᱫᱚ ᱞᱩᱥᱴᱟᱨ ᱨᱮᱱᱟᱜ ᱥᱮᱴ ᱢᱮᱱᱟᱜᱼᱟ, ᱵᱮᱥ ᱜᱮᱭᱟ᱾ ᱚᱱᱠᱟ ᱜᱮ ᱫᱚᱠᱟᱱ ᱴᱟᱜ᱾ ᱫᱩᱞᱦᱟᱹᱱ ᱠᱚ ᱞᱟᱹᱜᱤᱫ ᱞᱮᱦᱮᱝᱜᱟ ᱠᱚ ᱢᱮᱱᱟᱜᱼᱟ, ᱵᱮᱥ ᱵᱮᱥ᱾ ᱡᱟᱶᱟᱭ ᱠᱚᱲᱟ ᱠᱚᱣᱟᱜ ᱰᱨᱮᱥ ᱠᱚᱦᱚᱸ ᱢᱮᱱᱟᱜᱼᱟ, ᱴᱷᱤᱠ ᱜᱮᱭᱟ᱾ ᱡᱩᱜᱽᱥᱟᱞᱟᱭ ᱥᱮᱱ ᱠᱷᱚᱱ ᱫᱚ ᱫᱟᱬᱟ ᱠᱟᱛᱮ ᱞᱮ ᱦᱮᱡ ᱮᱱᱟ᱾ ᱱᱤᱛᱚᱜ ᱫᱚᱞᱮ ᱦᱮᱡ ᱟᱠᱟᱱᱟ ᱥᱟᱨᱠᱤᱴ ᱦᱟᱣᱩᱥ᱾ ᱟᱨ ᱱᱚᱰᱮ ᱪᱮᱫ ᱢᱤᱴᱤᱝ ᱠᱚ ᱢᱮᱱᱟᱜᱼᱟ ᱟᱞᱮᱭᱟᱜ ᱟᱹᱛᱩ ᱵᱟᱜᱟᱞ ᱨᱮᱱᱟᱜ ᱠᱳᱢᱯᱟᱱᱤ ᱵᱟᱠᱷᱨᱟ ᱜᱮ᱾ ᱵᱤᱦᱟᱨ ᱥᱯᱚᱧᱡᱽ ᱵᱟᱠᱷᱨᱟ᱾ ᱛᱚ ᱯᱟᱹᱨᱤ ᱥᱚᱫᱚᱱ, ᱯᱩᱨᱵᱤ ᱥᱤᱝᱵᱷᱩᱢ, ᱡᱟᱢᱥᱮᱫᱽᱯᱩᱨ, ᱱᱟᱛᱮ ᱨᱮᱦᱚᱸ ᱢᱮᱱᱟᱜᱼᱟ, ᱚᱸᱰᱮ ᱦᱚᱸ ᱢᱮᱱᱟᱜᱼᱟ, ᱟᱨ ᱢᱤᱫᱴᱟᱝ ᱦᱟᱱᱮ ᱦᱟᱸᱰᱮ ᱢᱮᱱᱟᱜᱼᱟ ᱢᱟᱲᱟᱝ ᱨᱮ᱾ ᱛᱚ ᱱᱚᱜᱼᱚ ᱱᱚᱝᱠᱟ ᱠᱟᱱᱟ ᱥᱟᱨᱠᱤᱴ ᱦᱟᱣᱩᱥ᱾ ᱱᱚᱰᱮ ᱫᱚ ᱱᱮᱛᱟ ᱢᱚᱱᱛᱨᱤ ᱠᱚ ᱦᱤᱡᱩᱜᱼᱟ ᱠᱚ, ᱩᱱᱠᱩ ᱠᱚ ᱟᱨᱟᱢᱟᱠᱚ, ᱚᱱᱠᱟᱜᱮ ᱟᱨᱚ VIP ᱦᱚᱲ ᱠᱚ, ᱱᱮᱛᱟ ᱠᱚ᱾ ᱛᱚ ᱱᱚᱜᱼᱚ ᱱᱚᱝᱠᱟ ᱛᱮᱦᱮᱧ ᱫᱚ ᱡᱟᱢᱥᱮᱫᱽᱯᱩᱨ ᱨᱮᱜᱮ ᱫᱟᱬᱟ ᱦᱩᱭᱩᱜ ᱠᱟᱱᱟ ᱱᱟᱦᱟᱜ᱾ ᱪᱚᱞᱚ ᱛᱚᱵᱮ ᱱᱤᱭᱟᱹ ᱯᱚᱨᱮ ᱚᱠᱟ ᱥᱮᱱ ᱵᱚ ᱪᱟᱞᱟᱜ ᱠᱟᱱᱟ ᱱᱟᱦᱟᱜ, ᱵᱷᱤᱰᱤᱭᱳ ᱨᱮ ᱡᱚᱲᱟᱣ ᱛᱟᱦᱮᱱ ᱢᱟᱵᱚᱱ, ᱧᱮᱞᱟᱵᱚᱱ᱾ ᱱᱚᱰᱮ ᱯᱟᱨᱠ ᱴᱟ ᱢᱚᱥᱛ ᱧᱮᱞᱚᱜ ᱠᱟᱱᱟ, ᱦᱩᱰᱤᱧ ᱦᱩᱰᱤᱧ ᱯᱟᱨᱠ ᱢᱮᱱᱟᱜᱼᱟ᱾ ᱱᱚᱣᱟ ᱠᱚᱫᱚ ᱠᱟᱱᱟ ᱯᱟᱨᱠ ᱴᱟ, ᱱᱚᱣᱟ ᱠᱚᱨᱮ ᱫᱟᱬᱟ ᱵᱟᱠᱷᱨᱟ ᱢᱮᱱᱟᱜᱼᱟ, ᱟᱨᱟᱢ ᱥᱮ ᱛᱟᱲᱟᱢ ᱵᱟᱲᱟᱭ ᱞᱟᱹᱜᱤᱫ ᱠᱟᱹᱴᱤᱡ ᱢᱚᱥᱛ ᱜᱮᱭᱟ ᱯᱟᱨᱠ ᱴᱟ᱾ ᱟᱨ ᱚᱸᱰᱮ ᱫᱚ ᱫᱟᱜ ᱠᱚ ᱚᱰᱚᱝᱚᱜᱼᱟ᱾ ᱴᱷᱤᱠ ᱜᱮᱭᱟ, ᱱᱚᱜᱼᱚ ᱱᱚᱝᱠᱟ ᱢᱮᱱᱟᱜᱼᱟ ᱥᱟᱨᱠᱤᱴ ᱦᱟᱣᱩᱥ ᱨᱮᱱᱟᱜ ᱱᱟᱡᱟᱨᱟ᱾ ᱟᱨ ᱱᱚᱛᱮ ᱫᱚ ᱢᱟᱨᱟᱝ ᱢᱟᱨᱟᱝ ᱫᱟᱨᱮ ᱠᱚ ᱢᱮᱱᱟᱜᱼᱟ᱾ ᱪᱮᱫ ᱫᱟᱨᱮ ᱠᱚᱪᱚᱝ ᱠᱟᱱᱟ, ᱵᱩᱨᱩ ᱞᱮᱠᱟ ᱱᱚᱛᱮ ᱫᱚ ᱠᱟᱹᱴᱤᱡ ᱜᱟᱡᱟᱲ ᱫᱷᱟᱨᱟ ᱜᱮᱭᱟ᱾ ᱟᱨ ᱚᱱᱟ ᱢᱟᱲᱟᱝ ᱨᱮ ᱨᱳᱰ ᱴᱟᱜ ᱠᱟᱱᱟ, ᱚᱱᱟ ᱥᱤᱫᱷᱟ ᱚᱱᱛᱮ ᱪᱟᱞᱟᱣ ᱟᱠᱟᱱᱟ ᱵᱤᱥᱱᱩᱯᱩᱨ ᱥᱮᱱ᱾ ᱢᱚᱥᱛ ᱧᱮᱞᱚᱜ ᱠᱟᱱᱟ ᱱᱤᱛᱚᱜ ᱱᱟᱡᱟᱨᱟ ᱴᱟᱜ, ᱫᱟᱜ ᱯᱚᱨᱮ ᱥᱤᱱ ᱴᱟᱜ ᱮᱠᱫᱚᱢ ᱜᱨᱤᱱ ᱜᱨᱤᱱ ᱪᱮᱦᱨᱟ ᱫᱷᱟᱨᱟ ᱧᱮᱞᱚᱜ ᱠᱟᱱᱟ ᱠᱟᱹᱴᱤᱡ᱾ ᱪᱚᱞᱚ ᱛᱚᱵᱮ ᱱᱤᱛᱚᱜ ᱠᱟᱹᱴᱤᱡ ᱵᱷᱤᱛᱤᱨ ᱥᱮᱱ ᱵᱚ ᱵᱚᱞᱚᱜᱼᱟ ᱟᱨ ᱵᱷᱤᱛᱤᱨ ᱨᱮᱱᱟᱜ ᱱᱟᱡᱟᱨᱟ ᱵᱚ ᱧᱮᱞᱟ ᱪᱮᱫ ᱞᱮᱠᱟᱱ ᱜᱮᱭᱟ ᱥᱟᱨᱠᱤᱴ ᱦᱟᱣᱩᱥ ᱨᱮᱱᱟᱜ᱾ ᱱᱚᱝᱠᱟ ᱢᱮᱱᱟᱜᱼᱟ, ᱢᱚᱥᱛ ᱠᱚ ᱵᱮᱱᱟᱣ ᱟᱠᱟᱫᱼᱟ᱾ ᱟᱨ ᱱᱚᱰᱮ ᱫᱚ ᱜᱟᱹᱰᱤ ᱠᱚ ᱦᱤᱡᱩᱜᱼᱟ ᱟᱨ ᱚᱱᱛᱮ ᱠᱚ ᱟᱬᱜᱚᱱᱟ᱾ ᱢᱚᱥᱛ ᱴᱟᱭᱤᱯ ᱮᱠᱫᱚᱢ ᱯᱮᱱᱴᱤᱝ ᱠᱚ ᱵᱮᱱᱟᱣ ᱟᱠᱟᱫᱼᱟ᱾ ᱟᱨ ᱚᱱᱟ ᱠᱚᱨᱮ ᱫᱩᱲᱩᱵ ᱛᱮᱱᱟᱜ ᱢᱮᱱᱟᱜᱼᱟ ᱵᱷᱤᱛᱤᱨ ᱨᱮ᱾ The next day. Hello guys, ᱛᱮᱦᱮᱧ ᱫᱚ ᱫᱚᱥᱟᱨ ᱢᱟᱦᱟ ᱫᱤᱱ ᱠᱟᱱᱟ ᱟᱨ ᱦᱚᱞᱟ ᱫᱚ ᱵᱷᱤᱰᱤᱭᱳ ᱴᱟᱜ ᱵᱟᱭ ᱯᱩᱨᱟᱹᱣ ᱞᱮᱱᱟ, ᱛᱚ ᱛᱮᱦᱮᱧ ᱵᱚ ᱯᱩᱨᱟᱹᱣᱟ᱾ ᱱᱤᱛᱚᱜ ᱫᱚ ᱛᱮᱦᱮᱧ ᱦᱮᱡ ᱦᱩᱭ ᱠᱟᱱᱟ ᱡᱟᱢᱥᱮᱫᱽᱯᱩᱨ᱾ ᱡᱟᱢᱥᱮᱫᱽᱯᱩᱨ ᱨᱮᱱᱟᱜ ᱵᱤᱥᱱᱩᱯᱩᱨ, ᱚᱱᱟ ᱵᱤᱥᱱᱩᱯᱩᱨ ᱵᱟᱞᱟ ᱨᱳᱰ ᱠᱟᱱᱟ᱾ ᱚᱱᱟ ᱢᱟᱲᱟᱝ ᱨᱮ ᱢᱮᱱᱟᱜᱼᱟ ᱪᱷᱟᱯᱯᱟᱱ ᱵᱷᱳᱜᱽ, ᱟᱨ ᱚᱱᱟ ᱯᱮᱴᱨᱳᱞ ᱯᱟᱢᱯ ᱴᱟᱜ ᱠᱟᱱᱟ᱾ ᱟᱨ ᱞᱟᱛᱟᱨ ᱥᱮᱱ ᱞᱮ ᱦᱮᱡ ᱟᱠᱟᱱᱟ ᱱᱟᱥᱛᱟ ᱞᱟᱹᱜᱤᱫ ᱛᱮᱦᱮᱧ ᱫᱚ᱾ ᱚᱸᱰᱮ ᱫᱟ ᱢᱟᱰᱨᱟᱥᱤ ᱦᱳᱴᱮᱞ᱾ ᱛᱚ ᱱᱚᱰᱮ ᱞᱮ ᱱᱟᱥᱛᱟᱭᱮᱱᱟ, ᱤᱰᱞᱤ ᱠᱚᱞᱮ ᱡᱚᱢ ᱠᱮᱜᱼᱟ᱾ ᱟᱨ ᱱᱤᱛᱚᱜ ᱫᱚ ᱱᱟᱦᱟᱜ ᱪᱟᱞᱟᱜ ᱟᱞᱮ ᱚᱲᱟᱜ ᱥᱮᱱ᱾ ᱛᱚ ᱪᱚᱞᱚ ᱛᱚᱵᱮ ᱛᱮᱦᱮᱧᱟᱜ ᱵᱷᱤᱰᱤᱭᱳ ᱠᱷᱚᱱ ᱫᱚ ᱥᱴᱟᱨᱴ ᱮᱫᱟ ᱵᱚᱱ ᱱᱟᱦᱟᱜ᱾ ᱦᱚᱞᱟ ᱨᱮᱱᱟᱜ ᱟᱨ ᱛᱮᱦᱮᱧᱟᱜ ᱵᱷᱤᱰᱤᱭᱳ ᱡᱚᱲᱟᱣ ᱠᱟᱛᱮ ᱛᱟᱦᱮᱱᱟ᱾ ᱛᱚ ᱪᱚᱞᱚ ᱛᱚᱵᱮ ᱧᱮᱞᱟᱵᱚᱱ ᱚᱠᱟ ᱚᱠᱟ ᱵᱚᱱ ᱪᱟᱞᱟᱜ ᱠᱟᱱᱟ ᱛᱮᱦᱮᱧ᱾ ᱵᱷᱤᱰᱤᱭᱳ ᱨᱮ ᱡᱚᱲᱟᱣ ᱛᱟᱦᱮᱱ ᱢᱟ᱾ ᱴᱟᱴᱟ ᱵᱟᱡᱟᱨ ᱥᱮᱱ ᱠᱷᱚᱱ ᱫᱚᱞᱤᱧ ᱦᱮᱡ ᱟᱠᱟᱱᱟ ᱟᱨ ᱱᱤᱛᱚᱜ ᱫᱚ ᱠᱟᱹᱴᱤᱡ ᱴᱟᱱᱰᱤᱞ ᱵᱟᱡᱟᱨ ᱨᱮ ᱫᱟᱬᱟᱱ ᱦᱩᱭᱩᱜ ᱠᱟᱱᱟ᱾ ᱱᱩᱭ ᱥᱟᱞᱟᱜ ᱱᱤᱛᱚᱜ ᱞᱤᱧ ᱵᱚᱞᱚᱜ ᱠᱟᱱᱟ ᱚᱱᱟ ᱫᱤᱱᱮᱥ ᱤᱞᱮᱠᱴᱨᱚᱱᱤᱠᱥ, ᱱᱚᱰᱮ ᱢᱤᱫᱴᱟᱝ ᱵᱮᱠ ᱠᱚᱵᱷᱟᱨ ᱦᱟᱛᱟᱣ ᱤᱧ ᱯᱟᱹᱴᱤ ᱴᱷᱮᱱ᱾ ᱫᱤᱱᱮᱥ ᱤᱞᱮᱠᱴᱨᱚᱱᱤᱠᱥ ᱠᱷᱚᱱ ᱫᱚ ᱦᱮᱡ ᱦᱩᱭᱱᱟ ᱟᱨ ᱱᱤᱛᱚᱜ ᱫᱚ ᱩᱵ ᱜᱮᱫ ᱠᱟᱹᱴᱤᱡ ᱩᱵ ᱠᱚ ᱦᱟᱨᱟᱭᱮᱱᱟ, ᱡᱟᱹᱥᱛᱤ ᱦᱩᱭᱩᱜ ᱠᱟᱱᱟ ᱠᱟᱹᱴᱤᱡ, ᱩᱵ ᱠᱚ ᱠᱟᱹᱴᱤᱡ ᱫᱟᱲᱤ ᱠᱚ ᱥᱮᱵᱷᱤᱝ ᱦᱩᱭᱩᱜᱼᱟ ᱵᱮᱥ ᱫᱷᱟᱨᱟ᱾ ᱥᱮᱞᱩᱱ ᱤᱧ ᱦᱮᱡ ᱟᱠᱟᱱᱟ ᱱᱤᱛᱚᱜ, ᱱᱚᱰᱮ ᱯᱩᱨᱟᱹ ᱠᱟᱴᱤᱝ ᱪᱟᱞᱟᱜ ᱠᱟᱱᱟ, ᱞᱟᱢᱵᱟ ᱞᱟᱭᱤᱱ ᱢᱮᱱᱟᱜᱼᱟ ᱱᱟᱦᱟᱜ, ᱢᱤᱫ ᱵᱟᱨ ᱦᱚᱲ ᱯᱚᱨᱮᱧ ᱧᱟᱢᱟ ᱞᱟᱭᱤᱱ᱾ ᱴᱷᱤᱠ ᱜᱮᱭᱟ, ᱪᱚᱞᱚ ᱛᱚᱵᱮ ᱩᱵ ᱠᱚ ᱜᱮᱫᱚᱜᱼᱟ, ᱯᱷᱨᱮᱥᱚᱜᱼᱟ ᱵᱚᱱ ᱠᱟᱹᱴᱤᱡ, ᱩᱥᱠᱮ ᱵᱟᱫ ᱧᱟᱯᱟᱢ᱾ ᱩᱵ ᱠᱚᱫᱚ ᱜᱮᱫ ᱦᱩᱭᱱᱟ ᱴᱟᱱᱰᱤᱞ ᱵᱟᱡᱟᱨ, ᱟᱨ ᱜᱮᱫ ᱠᱟᱛᱮ ᱞᱮ ᱦᱮᱡ ᱮᱱᱟ᱾ ᱱᱤᱛᱚᱜ ᱫᱚᱧ ᱦᱮᱡ ᱟᱠᱟᱱᱟ ᱟᱞᱮ ᱟᱹᱛᱩ, ᱦᱟᱴ ᱞᱮ ᱪᱟᱞᱟᱜ ᱠᱟᱱ ᱛᱟᱦᱮᱸᱫ, ᱫᱟᱜ ᱠᱚ ᱟᱹᱥᱩᱲ ᱞᱮᱫ ᱛᱟᱦᱮᱸᱫ ᱢᱤᱫᱴᱮᱱ, ᱟᱨ ᱱᱤᱛᱚᱜ ᱫᱚᱢᱮ ᱨᱟᱜᱮ ᱫᱟᱜᱮᱜᱼᱟᱭ᱾ ᱟᱨ ᱱᱤᱛᱚᱜ ᱫᱚ ᱢᱮᱱᱟᱜ ᱞᱮᱭᱟ ᱨᱟᱱᱣᱮ ᱰᱷᱟᱵᱟ ᱨᱮ᱾ ᱨᱟᱱᱣᱮ ᱰᱷᱟᱵᱟ, ᱚᱱᱟ ᱯᱮᱴᱨᱳᱞ ᱯᱟᱢᱯ ᱨᱮ ᱥᱩᱱᱩᱢ ᱞᱮ ᱯᱮᱨᱮᱡ ᱠᱮᱫ, ᱢᱟᱲᱟᱝ ᱨᱮᱱᱟᱜ ᱯᱮᱴᱨᱳᱞ ᱯᱟᱢᱯ ᱨᱮ ᱥᱩᱱᱩᱢ ᱞᱮ ᱯᱮᱨᱮᱡ ᱠᱮᱫ ᱟᱨ ᱦᱟᱴ ᱞᱮ ᱪᱟᱞᱟᱜ ᱠᱟᱱ ᱛᱟᱦᱮᱸᱫ᱾ ᱟᱨ ᱫᱟᱜ ᱦᱮᱡ ᱮᱱᱟ᱾ ᱛᱚ ᱚᱰᱚᱝ ᱠᱟᱱᱟᱞᱮ ᱱᱟᱦᱟᱜ ᱱᱤᱛᱚᱜ, ᱟᱯᱮ ᱦᱟᱴ ᱞᱮ ᱥᱮᱴᱮᱨ ᱫᱟᱲᱮᱭᱟᱜ ᱠᱟᱱᱟ ᱥᱮ ᱵᱟᱝ ᱧᱮᱞᱮᱫᱼᱟ ᱞᱮ ᱱᱟᱦᱟᱜ᱾ ᱥᱚᱠᱛᱚᱭ ᱫᱟᱜ ᱠᱮᱜᱼᱟ, ᱡᱟᱦᱟᱸᱭ ᱫᱟᱜ ᱠᱮᱫ ᱯᱷᱤᱨ ᱟᱹᱥᱩᱲ ᱠᱮᱫ ᱯᱷᱤᱨ ᱟᱨᱦᱚᱸᱭ ᱫᱟᱜ ᱠᱮᱫ᱾ ᱴᱷᱤᱠ ᱜᱮᱭᱟ, ᱤᱧ ᱦᱮᱡ ᱟᱠᱟᱱᱟ ᱟᱨ ᱱᱚᱛᱮ ᱦᱮᱡ ᱟᱠᱟᱱᱟᱭ ᱢᱮᱰᱟᱢ ᱦᱮᱡ ᱟᱠᱟᱱᱟᱭ ᱟᱨ ᱱᱚᱛᱮ ᱟᱞᱮ ᱪᱷᱳᱴᱩ ᱛᱟᱞᱮ ᱦᱮᱡ ᱟᱠᱟᱱᱟᱭ᱾ ᱱᱤᱛᱚᱜ ᱯᱷᱤᱞᱦᱟᱞ ᱱᱚᱰᱮ ᱩᱢᱩᱞ ᱠᱟᱱᱟ ᱨᱟᱱᱣᱮ ᱰᱷᱟᱵᱟ ᱨᱮ᱾ ᱪᱟᱞᱟᱜ ᱟᱵᱚᱱ ᱛᱷᱚᱲᱟ ᱛᱚᱵᱮ ᱦᱟᱴ ᱥᱮᱫ᱾ ᱟᱹᱥᱩᱲ ᱠᱮᱫ ᱫᱟᱜ ᱫᱚ ᱱᱤᱛᱚᱜ ᱢᱚᱥᱚᱢ ᱴᱟ ᱥᱟᱯᱷᱟ ᱥᱟᱯᱷᱟ ᱧᱮᱞᱚᱜ ᱠᱟᱱᱟ᱾ ᱟᱨ ᱫᱚ ᱯᱟᱞᱮᱱ ᱱᱟᱜ ᱫᱟᱜ ᱵᱟᱭ ᱦᱤᱡᱩᱜᱼᱟ᱾ ᱟᱞᱮᱭᱟᱜ ᱜᱟᱹᱰᱤ ᱛᱟᱞᱮ ᱱᱚᱛᱮ ᱨᱮ ᱢᱮᱱᱟᱜᱼᱟ᱾ ᱛᱚ ᱪᱚᱞᱚ ᱛᱚᱵᱮ ᱱᱤᱛᱚᱜ ᱫᱚᱵᱚ ᱪᱟᱞᱟᱜᱼᱟ ᱦᱟᱴ ᱥᱮᱱ᱾ ᱞᱮ ᱥᱮᱴᱮᱨ ᱮᱱᱟ, ᱥᱚᱵᱽᱡᱤ ᱠᱚᱞᱮ ᱦᱟᱛᱟᱣᱮᱫᱼᱟ᱾ ᱱᱚᱰᱮ ᱞᱮ ᱦᱟᱛᱟᱣ ᱠᱮᱫᱼᱟ ᱥᱚᱵᱽᱡᱤ, ᱠᱟᱹᱴᱤᱡ ᱜᱟᱱ ᱞᱮ ᱦᱟᱛᱟᱣ ᱠᱟᱜᱼᱟ ᱡᱷᱚᱞᱟ ᱨᱮ᱾ ᱪᱮᱫ ᱠᱚ ᱦᱟᱛᱟᱣ ᱠᱮᱫ ᱢᱮᱭᱟ? ᱵᱚᱨᱵᱚᱴᱤ ᱠᱚ ᱦᱟᱛᱟᱣ ᱠᱮᱫᱼᱟ ᱞᱮ᱾ ᱫᱚᱢᱮ ᱦᱚᱭ ᱠᱮᱜᱼᱟᱭ, ᱟᱹᱥᱩᱲ ᱮᱱᱟ ᱫᱟᱜ ᱱᱤᱛᱚᱜ ᱫᱚ᱾ ᱟᱨᱚ ᱫᱚᱢᱮ ᱫᱟᱜᱮᱜᱼᱟᱭ᱾ ᱚᱱᱟᱛᱮ ᱠᱟᱹᱴᱤᱡ ᱡᱤᱞ ᱠᱚᱞᱮ ᱦᱟᱛᱟᱣᱟ ᱥᱮ, ᱚᱱᱟᱛᱮ ᱠᱟᱹᱴᱤᱡ ᱥᱚᱵᱽᱡᱤ ᱠᱚᱞᱮ ᱦᱟᱛᱟᱣᱟ᱾ ᱦᱩᱰᱤᱧ ᱦᱩᱰᱤᱧ ᱦᱟᱴ ᱞᱟᱜᱟᱜᱼᱟ ᱱᱚᱰᱮ ᱫᱚ, ᱵᱮᱥᱤ ᱥᱮᱬᱟ ᱦᱟᱴ ᱫᱚ ᱵᱟᱝ ᱠᱟᱱᱟ᱾ ᱚᱱᱠᱟ ᱜᱮ ᱦᱟᱴ ᱴᱟᱜ ᱟᱞᱮ ᱠᱚᱞᱚᱱᱤ ᱦᱟᱴ᱾ ᱴᱷᱤᱠ ᱜᱮᱭᱟ, ᱪᱚᱞᱚ ᱛᱚᱵᱮ ᱚᱱᱠᱟ ᱦᱟᱛᱟᱣᱟᱵᱚᱱ ᱥᱚᱵᱽᱡᱤ ᱠᱚ ᱟᱨ ᱚᱲᱟᱜ ᱥᱮᱫ ᱵᱚᱱ ᱪᱟᱞᱟᱜᱼᱟ᱾